ᱠᱟᱹᱲᱢᱤ, ᱚᱱᱚᱞᱤᱭᱟᱹ ᱢᱟᱱᱚᱛᱟᱱ ᱞᱚᱥᱠᱚᱨᱤ ᱢᱩᱨᱢᱩ᱾ ᱪᱷᱟᱛᱟᱢᱩᱱᱤᱭᱟᱜ ᱵᱚᱭᱮᱥ ᱫᱚ 5 ᱥᱮᱨᱢᱟ ᱦᱩᱭ ᱜᱚᱫ ᱟᱠᱟᱱᱟ᱾ ᱚᱱᱟ ᱚᱠᱛᱚ ᱨᱮᱜᱮ ᱟᱡ ᱟᱭᱳᱭ ᱫᱩᱲᱩᱡ ᱮᱱᱟ᱾ ᱪᱷᱟᱛᱟᱢᱩᱱᱤ ᱛᱟᱠᱚ ᱫᱚ ᱟᱹᱰᱤ ᱨᱮᱸᱜᱮᱡ ᱦᱚᱲ᱾ ᱟᱡ ᱵᱟᱵᱟ ᱵᱤᱥᱩ ᱦᱚᱲ ᱠᱚᱴᱷᱮᱱ ᱠᱟᱹᱢᱤ ᱠᱟᱛᱮ ᱜᱮ ᱥᱚᱝᱥᱟᱨ ᱰᱷᱚᱸᱜᱟᱭ ᱞᱟᱜᱟᱭᱟ᱾ ᱟᱡ ᱟᱭᱳᱭ ᱫᱩᱲᱩᱡ ᱮᱱ ᱠᱷᱟᱱ ᱟᱡ ᱵᱟᱵᱟ ᱪᱷᱩᱴᱠᱤ ᱟᱭᱳᱭ ᱟᱹᱜᱩ ᱠᱮᱫᱮᱭᱟ᱾ ᱩᱱᱫᱚ ᱪᱷᱟᱛᱟᱢᱩᱱᱤᱭᱟᱜ ᱩᱢᱮᱨ 14 ᱥᱮᱨᱢᱟ ᱯᱟᱨᱚᱢ ᱜᱚᱫ ᱟᱠᱟᱱᱟ᱾ ᱪᱷᱟᱛᱟᱢᱩᱱᱤ ᱫᱚ ᱧᱮᱞᱛᱮ ᱟᱹᱰᱤ ᱱᱟᱯᱟᱭ, ᱢᱮᱱᱟᱢ ᱵᱮᱱᱟᱣ ᱵᱚᱸᱜᱟ ᱠᱟᱱ ᱜᱮᱭᱟᱭ᱾ ᱮᱥᱮᱞ ᱩᱥᱩᱞ, ᱨᱚᱲ ᱛᱟᱭ ᱢᱤᱨᱩ ᱟᱲᱟᱝ᱾ ᱢᱮᱱᱠᱷᱟᱱ ᱪᱷᱩᱴᱠᱤ ᱟᱭᱳᱣᱟᱜ ᱠᱚᱪᱞᱚᱱ ᱛᱮ ᱛᱤᱱ ᱠᱚᱨᱮ ᱫᱚ ᱢᱚᱱᱮ ᱟᱹᱰᱤ ᱵᱟᱹᱲᱤᱡ ᱜᱚᱫᱚᱜ ᱛᱟᱭᱟ᱾ ᱢᱚᱱᱮ ᱡᱚᱝᱟᱭ, ᱤᱧ ᱟᱭᱳᱭ ᱛᱟᱦᱮᱱ ᱠᱷᱟᱱ ᱦᱩᱱᱟᱝ ᱱᱩᱱᱟᱹᱜ ᱠᱚᱪᱞᱚᱱ ᱫᱚ ᱵᱟᱹᱧ ᱧᱟᱢ ᱠᱮᱭᱟ᱾ ᱢᱚᱱᱮ ᱜᱚᱫᱟᱭ, ᱟᱛᱳ ᱜᱟᱛᱮ ᱠᱩᱲᱤ ᱥᱟᱶ ᱱᱟᱢᱟᱞ ᱛᱤᱧ ᱪᱟᱞᱟᱜᱼᱟ᱾ ᱟᱨᱚᱭ ᱢᱚᱱᱮ ᱜᱚᱫᱟ, ᱱᱮᱜᱼᱮ ᱛᱚᱧ ᱦᱟᱨᱟ ᱜᱚᱫ ᱟᱠᱟᱱᱟ᱾ ᱴᱷᱤᱞᱤ ᱠᱟᱸᱰᱟ ᱛᱮ ᱦᱮᱨᱢᱮᱫ ᱫᱤᱯᱤᱞ ᱫᱟᱜ ᱤᱧ ᱞᱩ ᱟᱹᱜᱩ ᱫᱟᱲᱮᱭᱟᱜ ᱠᱟᱱᱟ᱾ ᱫᱚᱢᱮ ᱟᱡᱷᱟᱴ ᱠᱟᱹᱢᱤ ᱛᱚ ᱟᱹᱣᱨᱤᱧ ᱠᱟᱹᱢᱤᱭᱟ᱾ ᱯᱟᱥᱮᱫ ᱱᱮᱥ ᱫᱚ ᱱᱟᱢᱟᱞ ᱨᱮ ᱵᱟᱹᱧ ᱠᱟᱹᱢᱤ ᱫᱟᱲᱮᱭᱟᱜᱼᱟ, ᱟᱨ ᱵᱟᱝᱠᱷᱟᱱ ᱱᱮᱥ ᱫᱚ ᱱᱟᱢᱟᱞ ᱵᱟᱹᱧ ᱪᱟᱞᱟᱜᱼᱟ᱾ ᱡᱟᱦᱟᱸ ᱠᱚᱨᱮ ᱠᱟᱹᱲᱢᱤ ᱠᱚ ᱢᱮᱱ ᱠᱷᱟᱱ ᱠᱟᱹᱲᱢᱤ ᱜᱤᱧ ᱛᱟᱦᱮᱱᱟ᱾ ᱡᱟᱠ, ᱡᱟᱦᱟᱸᱭᱮᱱ ᱜᱮ, ᱱᱟᱢᱟᱞ ᱪᱟᱞᱟᱜ ᱫᱤᱱ ᱜᱮ ᱦᱮᱡ ᱦᱚᱪᱚᱣᱟᱱ ᱥᱮ᱾ ᱨᱟᱹᱥᱤᱵᱟᱹᱥᱤ ᱵᱟᱸᱫᱷᱜᱷᱩᱴᱩ ᱟᱛᱳ ᱨᱮᱱ ᱢᱟᱨᱟᱝ ᱠᱤᱥᱟᱹᱬ ᱫᱚ ᱦᱩᱭᱩᱜ ᱠᱟᱱᱟᱭ ᱵᱷᱟᱴᱩ ᱥᱚᱨᱮᱱ᱾ ᱩᱱᱤ ᱴᱷᱮᱱ ᱟᱭᱢᱟ ᱜᱩᱛᱤ ᱠᱟᱹᱲᱢᱤ ᱠᱚ ᱠᱷᱟᱴᱟᱜᱼᱟ᱾ ᱢᱤᱫᱴᱟᱝ ᱜᱮᱛᱟᱭ ᱦᱚᱯᱚᱱ, ᱧᱩᱛᱩᱢ ᱛᱟᱭ ᱫᱚ ᱪᱷᱚᱛᱨᱚᱫᱷᱚᱨ ᱥᱚᱨᱮᱱ᱾ ᱢᱮᱱᱠᱷᱟᱱ ᱪᱷᱚᱛᱚᱨ ᱪᱷᱚᱛᱚᱨ ᱠᱚ ᱦᱚᱦᱚ ᱟᱭᱟ᱾ ᱵᱤ.ᱮ. ᱯᱟᱥ ᱠᱟᱛᱮᱫ ᱟᱠᱚ ᱟᱛᱳ ᱢᱟᱨᱟᱝ ᱥᱠᱩᱞ ᱨᱮᱱ ᱜᱮᱭ ᱢᱟᱥᱴᱟᱨ ᱟᱠᱟᱱᱟ᱾ ᱟᱭᱳ ᱵᱟᱵᱟ ᱫᱚᱠᱤᱱ ᱵᱚᱭᱮᱥ ᱟᱠᱟᱱᱟ᱾ ᱢᱤᱫ ᱫᱤᱱ ᱵᱷᱟᱴᱩ ᱪᱷᱚᱛᱚᱨᱮ ᱢᱮᱛᱟᱭ ᱠᱟᱱᱟ, "ᱵᱟᱹᱵᱩ, ᱢᱤᱫᱴᱟᱝ ᱠᱟᱹᱲᱢᱤ ᱢᱟᱭ ᱢᱟᱜᱽ ᱢᱟᱥ ᱠᱮᱫ, ᱛᱟᱦᱚᱞᱮ ᱠᱟᱹᱲᱢᱤ ᱯᱟᱸᱡᱟ ᱟᱹᱜᱩ ᱠᱚᱢ᱾ ᱪᱮᱫᱟᱜ ᱥᱮ ᱠᱟᱹᱲᱢᱤ ᱵᱟᱝᱠᱷᱟᱱ ᱟᱵᱚᱣᱟᱜ ᱤᱥᱤᱱ ᱵᱟᱥᱟᱝ ᱵᱟᱝ ᱪᱟᱞᱟᱜᱼᱟ᱾ ᱟᱢ ᱟᱭᱳ ᱦᱚᱸᱛᱚ ᱤᱥᱤᱱ ᱵᱟᱥᱟᱝ ᱠᱟᱹᱢᱤ ᱵᱟᱭ ᱫᱟᱲᱮᱭᱟᱜ ᱠᱟᱱᱟ᱾ ᱟᱨ ᱵᱟᱝᱠᱷᱟᱱ ᱵᱟᱹᱦᱩ ᱜᱮᱵᱚᱱ ᱟᱹᱜᱩ ᱠᱚᱣᱟ᱾" ᱪᱷᱚᱛᱚᱨᱮ ᱢᱮᱱ ᱠᱮᱫᱟ, "ᱵᱟᱵᱟ, ᱱᱮᱥ ᱫᱚ ᱵᱟᱹᱦᱩ ᱫᱚ ᱵᱟᱝ ᱵᱚᱱ ᱟᱹᱜᱩ ᱠᱚᱣᱟ, ᱠᱟᱞᱚᱢ ᱵᱚᱱ ᱟᱹᱜᱩ ᱠᱚᱣᱟ᱾" ᱵᱷᱟᱹᱴᱩᱭ ᱢᱮᱱ ᱠᱮᱫᱟ, "ᱛᱟᱦᱚᱞᱮ ᱠᱟᱹᱲᱢᱤ ᱜᱮ ᱯᱟᱸᱡᱟ ᱟᱹᱜᱩ ᱠᱚᱢ᱾" ᱨᱚᱵᱤᱵᱟᱨ ᱫᱤᱱ ᱥᱠᱩᱞ ᱫᱚ ᱪᱷᱩᱴᱤ ᱜᱮᱭᱟ᱾ ᱪᱷᱚᱛᱚᱨ ᱵᱳᱭᱴᱷᱚᱠ ᱚᱲᱟᱜ ᱨᱮ ᱪᱮᱭᱟᱨ ᱨᱮ ᱫᱩᱲᱩᱵ ᱠᱟᱛᱮ ᱮ ᱩᱭᱦᱟᱹᱨ ᱮᱫᱟ, "ᱵᱟᱹᱦᱩ ᱟᱹᱜᱩᱧ ᱦᱮᱸ ᱞᱮᱠᱷᱟᱱ ᱤᱧ ᱵᱟᱵᱟ ᱱᱤᱛᱚᱜ ᱜᱮ ᱵᱟᱹᱦᱩ ᱯᱟᱸᱡᱟᱭ ᱫᱷᱩᱨᱟᱹᱜᱼᱟ᱾ ᱪᱮᱫᱟᱜ ᱥᱮ ᱟᱭᱳ ᱵᱟᱵᱟ ᱵᱟᱱᱟ ᱦᱚᱲᱟᱜ ᱵᱚᱭᱮᱥ ᱞᱟᱦᱟ ᱤᱫᱤᱜ ᱠᱟᱱᱟ᱾ ᱤᱧ ᱵᱟᱵᱟ ᱱᱚᱣᱟ ᱟᱛᱳ ᱨᱮᱱ ᱢᱟᱹᱡᱷᱤ, ᱧᱩᱛᱩᱢᱟᱱ ᱦᱚᱲ, ᱠᱤᱥᱟᱹᱬ ᱦᱚᱲ᱾ ᱤᱧ ᱵᱟᱵᱟ ᱛᱚᱭ ᱠᱷᱚᱡᱚᱜᱼᱟ ᱟᱡ ᱞᱮᱠᱟᱱ ᱠᱤᱥᱟᱹᱬ ᱚᱲᱟᱜ ᱨᱮᱱ ᱦᱚᱯᱚᱱ ᱮᱨᱟ ᱟᱹᱜᱩ᱾ ᱨᱮᱸᱜᱮᱡ ᱚᱲᱟᱜ ᱨᱮᱱ ᱦᱚᱯᱚᱱ ᱮᱨᱟ ᱟᱹᱜᱩ ᱛᱮ ᱚᱯᱚᱢᱟᱱᱮ ᱟᱴᱠᱟᱨᱟ᱾ ᱟᱹᱰᱤ ᱢᱟᱨᱟᱝ ᱢᱟᱨᱟᱝ ᱦᱚᱲ ᱥᱟᱶ ᱮ ᱫᱩᱲᱩᱵ ᱯᱟᱱᱛᱮ ᱟᱠᱟᱱᱟ᱾ ᱦᱚᱲ ᱦᱚᱸᱠᱚ ᱵᱟᱰᱟᱭᱮᱭᱟ᱾ ᱢᱮᱱᱠᱷᱟᱱ ᱵᱟᱵᱟᱣᱟᱜ ᱢᱟᱹᱱ ᱥᱚᱱᱢᱟᱱ ᱫᱚᱦᱚᱭ ᱛᱮᱫᱚ ᱥᱟᱱᱛᱟᱲ ᱥᱟᱶᱛᱟ ᱵᱟᱹᱧ ᱥᱩᱥᱟᱹᱨ ᱫᱟᱲᱮᱭᱟᱜᱼᱟ᱾ ᱤᱧ ᱛᱮ ᱨᱮᱸᱜᱮᱡ ᱚᱲᱟᱜ ᱨᱮᱱ ᱦᱚᱯᱚᱱ ᱮᱨᱟᱧ ᱟᱹᱜᱩ ᱡᱚᱝ ᱠᱷᱟᱱ ᱤᱧ ᱜᱮᱠᱚ ᱨᱚᱲᱤᱧᱟ᱾ ᱫᱟᱭ ᱫᱳᱥ ᱥᱟᱱᱟᱢᱟᱜ ᱤᱧ ᱪᱮᱛᱟᱱ ᱨᱮᱜᱮ ᱧᱩᱨᱩᱜᱼᱟ᱾ ᱵᱟᱝᱠᱷᱟᱱ ᱠᱟᱹᱲᱢᱤ ᱢᱮᱱ ᱠᱟᱛᱮ ᱨᱮᱸᱜᱮᱡ ᱚᱲᱟᱜ ᱨᱮᱱ ᱠᱩᱲᱤ ᱜᱤᱫᱽᱨᱟᱹ ᱜᱤᱧ ᱟᱹᱜᱩᱭᱮᱭᱟ᱾ ᱱᱟᱱᱟ ᱦᱩᱱᱟᱹᱨ ᱩᱭᱦᱟᱹᱨ ᱩᱭᱦᱟᱹᱨ ᱛᱮ ᱫᱷᱤᱨᱤ ᱜᱷᱩᱴᱩ ᱟᱛᱳ ᱨᱮᱱ ᱵᱤᱥᱩᱭ ᱩᱭᱦᱟᱹᱨ ᱧᱟᱢ ᱠᱮᱫᱮᱭᱟ᱾ ᱵᱤᱥᱩ ᱫᱚ ᱟᱹᱰᱤ ᱨᱮᱸᱜᱮᱡ ᱦᱚᱲ᱾ ᱩᱱᱤ ᱨᱮᱱ ᱢᱤᱫᱴᱟᱝ ᱦᱚᱯᱚᱱ ᱮᱨᱟ ᱢᱮᱱᱟᱭᱟ᱾ ᱩᱱᱤ ᱜᱮ ᱟᱹᱜᱩᱭᱮ ᱦᱩᱭᱩᱜᱼᱟ᱾ ᱵᱟᱹᱥᱭᱟᱹᱢ ᱵᱮᱲᱟ ᱦᱩᱭᱱᱟ᱾ ᱪᱷᱚᱛᱚᱨ ᱩᱢ ᱯᱷᱟᱨᱪᱟ ᱵᱟᱲᱟ ᱠᱟᱛᱮ ᱵᱟᱹᱥᱠᱟᱹ ᱮᱱᱟᱭ ᱟᱨ ᱫᱷᱤᱨᱤ ᱜᱷᱩᱴᱩ ᱟᱛᱳ ᱥᱮᱱᱮ ᱢᱚᱦᱰᱟᱭᱮᱱᱟ᱾ ᱥᱮᱴᱮᱨᱮᱱᱟᱭ ᱵᱤᱥᱩ ᱚᱲᱟᱜ᱾ ᱵᱤᱥᱩ ᱚᱲᱟᱜ ᱨᱮᱜᱮᱭ ᱛᱟᱦᱮᱸ ᱠᱟᱱᱟ᱾ ᱮᱱᱮ ᱦᱤᱞᱳᱜ ᱫᱚ ᱠᱟᱹᱢᱤ ᱵᱟᱝ ᱦᱩᱭ ᱟᱠᱟᱱ ᱛᱟᱭᱟ᱾ ᱪᱷᱚᱛᱚᱨᱮ ᱢᱮᱱ ᱠᱮᱫᱟ, "ᱮᱦᱳ, ᱤᱧ ᱫᱚ ᱠᱟᱹᱲᱢᱤ ᱠᱩᱲᱤ ᱜᱤᱫᱟᱹᱨᱤᱧ ᱯᱟᱸᱡᱟᱭᱮᱫ ᱠᱚᱣᱟ᱾ ᱟᱢᱨᱮᱱ ᱠᱩᱲᱤ ᱜᱤᱫᱟᱹᱨᱮᱢ ᱤᱢᱟᱹᱧ ᱠᱷᱟᱱ ᱟᱹᱰᱤ ᱱᱟᱯᱟᱭ ᱠᱚᱜᱼᱟ᱾" ᱵᱤᱥᱩ ᱢᱮᱱ ᱠᱮᱫᱟ, "ᱠᱩᱲᱤ ᱜᱤᱫᱟᱹᱨᱤᱧ ᱮᱢᱟᱢᱟ, ᱢᱮᱱᱠᱷᱟᱱ ᱤᱧᱨᱮᱱ ᱠᱩᱲᱤ ᱜᱤᱫᱟᱹᱨ ᱛᱚ ᱡᱚᱛᱚ ᱠᱟᱹᱢᱤ ᱵᱟᱭ ᱫᱟᱲᱮᱭᱟᱜᱼᱟ᱾ ᱪᱷᱚᱛᱚᱨᱮ ᱢᱮᱱ ᱜᱚᱫ ᱠᱮᱫᱟ, "ᱤᱥᱤᱱ ᱵᱟᱥᱟᱝ ᱡᱚᱜ ᱜᱤᱰᱤ ᱛᱚᱭ ᱫᱟᱲᱮᱭᱟᱜᱼᱟ?" ᱵᱤᱥᱩᱭ ᱢᱮᱱ ᱠᱮᱫᱟ, "ᱦᱮᱸ, ᱦᱮᱸ, ᱚᱱᱟ ᱠᱚᱫᱚᱭ ᱫᱟᱲᱮᱭᱟᱜᱼᱟ᱾ ᱛᱚᱵᱮ ᱡᱟᱦᱟᱸ ᱠᱚ ᱵᱟᱭ ᱫᱟᱲᱮᱭᱟᱜᱼᱟ ᱥᱮ ᱵᱟᱭ ᱵᱟᱲᱟᱭᱟ, ᱚᱱᱟ ᱠᱚᱫᱚ ᱥᱤᱠᱷᱟᱹᱣ ᱯᱟᱲᱦᱟᱣ ᱞᱟᱜᱟᱜᱼᱟ᱾" ᱪᱷᱚᱛᱚᱨᱮ ᱢᱮᱱ ᱠᱮᱫᱟ, "ᱦᱮᱸ, ᱦᱮᱸ, ᱚᱱᱟ ᱠᱚᱫᱚ ᱥᱤᱠᱷᱟᱹᱣ ᱯᱟᱲᱦᱟᱣᱮ ᱦᱩᱭᱩᱜᱼᱟ᱾ ᱛᱚᱵᱮ ᱛᱤᱥᱮᱢ ᱤᱫᱤ ᱦᱚᱴᱚ ᱠᱟᱭᱟ?" ᱵᱤᱥᱩᱭ ᱢᱮᱱ ᱠᱮᱫᱟ, "ᱟᱞᱮ ᱛᱚ ᱠᱟᱹᱢᱤ ᱡᱚᱝ ᱦᱚᱲ, ᱤᱫᱤ ᱦᱚᱴᱚ ᱞᱟᱹᱜᱤᱫ ᱚᱯᱥᱚᱨ ᱵᱟᱹᱧ ᱧᱟᱢᱟ᱾ ᱟᱢᱜᱮ ᱫᱟᱨᱟᱭ ᱠᱟᱱ ᱵᱩᱫᱷᱵᱟᱨ ᱦᱤᱞᱳᱜ ᱦᱮᱡ ᱠᱟᱛᱮᱫ ᱤᱫᱤᱭᱮᱢ᱾" ᱪᱷᱚᱛᱨᱚ ᱢᱮᱱ ᱠᱮᱫᱟ, "ᱦᱮᱸ, ᱦᱮᱸ, ᱴᱷᱤᱠ ᱜᱮᱭᱟ ᱛᱟᱦᱚᱞᱮ᱾" ᱥᱟᱱᱟᱢᱟᱜ ᱠᱟᱛᱷᱟ ᱜᱚᱴᱟ ᱠᱟᱛᱮᱫ ᱚᱲᱟᱜ ᱮ ᱨᱩᱣᱟᱹᱲ ᱮᱱᱟ᱾ ᱥᱟᱱᱟᱢ ᱠᱟᱛᱷᱟ ᱟᱡ ᱟᱭᱳ ᱵᱟᱵᱟ ᱛᱟᱹᱠᱤᱱᱮ ᱞᱟᱹᱭᱟᱫ ᱠᱤᱱᱟ᱾ ᱵᱩᱫᱷᱵᱟᱨ ᱥᱮᱴᱮᱨᱮᱱᱟ᱾ ᱪᱷᱚᱛᱚᱨ ᱵᱤᱥᱩ ᱚᱲᱟᱜ ᱦᱮᱡ ᱠᱟᱛᱮᱫ ᱵᱤᱥᱩ ᱨᱮᱱ ᱦᱚᱯᱚᱱ ᱮᱨᱟ ᱪᱷᱟᱛᱟᱢᱩᱱᱤ ᱤᱫᱤ ᱠᱮᱫᱮᱭᱟ᱾ ᱟᱹᱭᱩᱵ ᱟᱱᱟᱝ ᱚᱲᱟᱜ ᱠᱤᱱ ᱥᱮᱴᱮᱨᱮᱱᱟ᱾ ᱮᱱ ᱦᱤᱞᱳᱜ ᱫᱚ ᱥᱟᱱᱟᱢ ᱠᱚ ᱠᱤᱫᱩᱵ ᱵᱟᱲᱟ ᱠᱟᱛᱮᱫ ᱠᱚ ᱡᱟᱹᱯᱤᱫ ᱠᱮᱫᱟ᱾ ᱫᱚᱥᱟᱨ ᱦᱤᱞᱳᱜ ᱫᱚ ᱪᱷᱚᱛᱚᱨ ᱜᱮ ᱠᱟᱹᱢᱤᱭ ᱵᱟᱛᱞᱟᱣ ᱵᱟᱲᱟ ᱟᱫᱮᱭᱟ᱾ ᱛᱮᱥᱟᱨ ᱦᱤᱞᱳᱜ ᱠᱷᱚᱱ ᱫᱚ ᱥᱟᱱᱟᱢ ᱠᱚ ᱥᱟᱶ ᱢᱮᱥᱟᱜ ᱮ ᱮᱦᱚᱵ ᱠᱮᱫᱮᱭᱟ᱾ ᱟᱫᱚ ᱯᱩᱲᱥᱤ ᱠᱚᱨᱮᱱ ᱥᱟᱱᱟᱢ ᱦᱚᱲ ᱠᱚ ᱵᱩᱡᱽ ᱠᱮᱫᱟ ᱡᱮ ᱪᱷᱚᱛᱚᱨ ᱢᱟᱥᱴᱟᱨ ᱫᱚ ᱢᱤᱫᱴᱟᱝ ᱠᱟᱹᱲᱢᱤᱭ ᱟᱹᱜᱩ ᱟᱠᱟᱫᱮᱭᱟ᱾ ᱞᱟᱹᱴᱷᱩᱣᱟᱹ ᱧᱚᱜ ᱦᱚᱲ ᱫᱚᱠᱚ ᱢᱮᱱ ᱮᱫᱟ, "ᱯᱟᱥᱮᱫ ᱵᱟᱹᱦᱩ ᱜᱮᱭ ᱟᱹᱜᱩ ᱟᱠᱟᱫᱮᱭᱟ ᱠᱟᱹᱲᱢᱤ ᱢᱮᱱ ᱠᱟᱛᱮ?" ᱟᱫᱷᱮᱠ ᱠᱚᱫᱚ ᱠᱚ ᱢᱮᱱ ᱮᱫᱟ, "ᱵᱟᱝ, ᱵᱟᱝ, ᱠᱟᱹᱲᱢᱤ ᱠᱟᱱ ᱜᱮᱭᱟᱭ᱾" ᱢᱤᱫ ᱦᱟᱲᱟᱢ ᱦᱚᱲ ᱫᱚᱭ ᱢᱮᱱ ᱜᱚᱫ ᱠᱮᱫᱟ, "ᱡᱟᱦᱟᱸᱭᱮᱱ ᱜᱮ, ᱟᱯᱮ ᱫᱚ ᱟᱯᱮᱭᱟᱜ ᱟᱯᱟᱱ ᱟᱹᱯᱤᱱ ᱪᱟᱨᱠᱷᱟ ᱨᱮ ᱥᱩᱱᱩᱢᱟᱜ ᱯᱮ᱾ ᱪᱟᱨᱠᱷᱟ ᱟᱹᱪᱩᱨᱚᱜ ᱠᱟᱱᱟ ᱥᱮ ᱵᱟᱝ? ᱞᱟᱹᱠᱛᱤ ᱦᱩᱭᱩᱜ ᱠᱷᱟᱱ ᱟᱠᱚ ᱛᱮᱜᱮ ᱠᱚ ᱦᱚᱦᱚᱭᱟ ᱱᱟᱦᱟᱜ᱾" ᱟᱫᱚ ᱥᱟᱱᱟᱢ ᱠᱚ ᱟᱯᱟᱱ ᱟᱹᱯᱤᱱ ᱠᱟᱹᱢᱤ ᱠᱚ ᱫᱷᱩᱨᱟᱹᱣ ᱮᱱᱟ᱾ ᱠᱟᱹᱲᱢᱤ ᱛᱤᱱᱟᱹᱜ ᱮ ᱢᱟᱨᱮ ᱤᱫᱤᱜ ᱠᱟᱱᱟ, ᱩᱱᱟᱹᱜ ᱜᱮ ᱠᱟᱹᱢᱤᱭ ᱥᱮᱬᱟ ᱤᱫᱤᱭᱮᱫᱟ᱾ ᱨᱚᱵᱤᱵᱟᱨ ᱦᱤᱞᱳᱜ ᱫᱚ ᱛᱟᱹᱛᱤᱜᱷᱩᱴᱩ ᱟᱛᱳ ᱨᱮ ᱦᱟᱴ ᱦᱩᱭᱩᱜᱼᱟ᱾ ᱪᱷᱚᱛᱚᱨ ᱟᱨ ᱪᱷᱟᱛᱟᱢᱩᱱᱤ ᱵᱟᱱᱟ ᱦᱚᱲ ᱦᱟᱴ ᱠᱤᱱ ᱪᱟᱞᱟᱜᱼᱟ ᱩᱛᱩ ᱠᱤᱨᱤᱧ᱾ ᱥᱤᱸᱜᱟᱹᱲ ᱠᱤᱱ ᱦᱤᱡᱩᱜᱼᱟ᱾ ᱚᱱᱠᱟᱜᱮ ᱚᱠᱟ ᱦᱟᱴ ᱦᱚᱸ ᱵᱟᱝᱠᱤᱱ ᱯᱩᱪᱩᱡᱟ᱾ ᱫᱤᱱ ᱪᱟᱞᱟᱜᱼᱟ, ᱪᱟᱸᱫᱚ ᱦᱤᱡᱩᱜᱼᱟ᱾ ᱪᱟᱸᱫᱚ ᱯᱟᱨᱚᱢ ᱯᱟᱨᱚᱢ ᱛᱮ ᱢᱟᱜᱽ ᱵᱚᱸᱜᱟ ᱯᱟᱲᱟᱣ ᱮᱱᱟ᱾ ᱵᱷᱟᱴᱩ ᱟᱨ ᱮᱨᱟᱛ ᱛᱮᱫ ᱰᱩᱢᱱᱤ ᱢᱤᱫ ᱫᱤᱱ ᱠᱤᱱ ᱜᱟᱞᱢᱟᱨᱟᱣ ᱮᱫᱟ᱾ ᱰᱩᱢᱱᱤᱭ ᱢᱮᱱ ᱠᱮᱫᱟᱭ, "ᱪᱷᱟᱛᱟᱢᱩᱱᱤ ᱚᱠᱟ ᱞᱮᱠᱟ ᱪᱚᱭ ᱧᱮᱞᱚᱜ ᱠᱟᱱᱟ?" ᱵᱷᱟᱴᱩᱭ ᱢᱮᱱ ᱠᱮᱫᱟ, "ᱪᱮᱫ ᱞᱮᱠᱟᱢ ᱧᱮᱞᱮ ᱠᱟᱱᱟ?" ᱰᱩᱢᱱᱤᱭ ᱢᱮᱱ ᱠᱮᱫᱟ, "ᱵᱟᱢ ᱩᱨᱩᱢᱮ ᱠᱟᱱᱟ? ᱦᱟᱢᱟᱞ ᱦᱚᱲᱢᱚ ᱢᱮᱱᱟᱭᱟ᱾" ᱵᱷᱟᱴᱩᱭ ᱢᱮᱱ ᱠᱮᱫᱟ, "ᱛᱟᱦᱞᱮ ᱪᱮᱫ ᱵᱩᱫᱽᱫᱷᱤ ᱦᱩᱭᱩᱜᱼᱟ?" ᱰᱩᱢᱱᱤᱭ ᱢᱮᱱ ᱠᱮᱫᱟ, "ᱱᱚᱜᱼᱚᱭ ᱛᱚ ᱢᱟᱜᱽ ᱵᱚᱸᱜᱟ ᱥᱮᱴᱮᱨᱮᱱᱟ᱾ ᱜᱩᱛᱤ ᱠᱟᱹᱲᱢᱤ ᱛᱚ ᱢᱤᱫ ᱫᱷᱟᱣ ᱫᱚᱠᱚ ᱢᱟᱜᱽ ᱢᱟᱥ ᱜᱮᱭᱟ᱾ ᱩᱱᱤ ᱵᱤᱫᱟᱹ ᱜᱚᱫ ᱠᱟᱭ ᱢᱟ, ᱟᱡ ᱵᱟᱵᱟ ᱦᱮᱡ ᱠᱟᱛᱮᱫ ᱠᱩᱲᱟᱹᱭ ᱫᱚᱭ ᱤᱫᱤᱭᱟ᱾" ᱵᱷᱟᱴᱩᱭ ᱢᱮᱱ ᱠᱮᱫᱟ, "ᱴᱷᱤᱠᱮᱢ ᱢᱮᱱ ᱟᱠᱟᱫᱟ᱾ ᱟᱨ ᱵᱟᱭ ᱪᱟᱞᱟᱜ ᱠᱷᱟᱱ?" ᱰᱩᱢᱱᱤ ᱢᱮᱱ ᱠᱮᱫᱟ, "ᱮᱜᱮᱨᱮ ᱢᱟ ᱩᱱᱫᱚ, ᱛᱟᱦᱞᱮ ᱠᱷᱟᱱᱮ ᱪᱟᱞᱟᱣ ᱡᱚᱝᱟᱜᱼᱟ᱾" ᱵᱷᱟᱴᱩᱭ ᱢᱮᱱ ᱠᱮᱫᱟ, "ᱵᱟᱭ ᱪᱟᱞᱟᱣ ᱞᱮᱱᱠᱷᱟᱱ ᱟᱹᱰᱤ ᱢᱟᱨᱟᱝ ᱚᱯᱚᱢᱟᱱ᱾ ᱚᱠᱟ ᱠᱚᱨᱮ ᱥᱚᱯᱚᱜ ᱨᱚᱰᱚᱜ ᱮ ᱫᱟᱬᱟ ᱟᱠᱟᱫᱟ, ᱦᱟᱴ ᱯᱟᱛᱟ ᱠᱚᱨᱮ ᱚᱠᱚᱭ ᱠᱚᱣᱟᱜ ᱞᱟᱹᱰᱩ, ᱱᱤᱢᱠᱤ, ᱞᱮᱝᱪᱟᱭ ᱡᱚᱢ ᱟᱠᱟᱫᱟ, ᱚᱠᱚᱭ ᱧᱮᱞ ᱟᱠᱟᱫᱮ? ᱱᱤᱛᱚᱜ ᱟᱞᱟᱝ ᱚᱲᱟᱜ ᱨᱮ ᱚᱱᱟ ᱨᱮᱭᱟᱜ ᱜᱩᱱᱮ ᱩᱫᱩᱜ ᱟᱞᱟᱝ ᱠᱟᱱᱟ᱾ ᱦᱟᱯᱮ, ᱩᱱᱤ ᱜᱤᱧ ᱧᱮᱞ ᱞᱮᱜᱮ ᱚᱠᱟᱭ ᱪᱟᱞᱟᱣ ᱟᱠᱟᱱᱟ᱾" ᱪᱷᱟᱛᱟᱢᱩᱱᱤ ᱢᱤᱫ ᱜᱷᱟᱹᱲᱤᱡ ᱛᱟᱭᱚᱢ ᱠᱷᱟᱱ ᱜᱮᱭ ᱦᱮᱡ ᱮᱱᱟ᱾ ᱩᱱᱤ ᱧᱮᱞᱛᱮ ᱰᱩᱢᱱᱤᱭ ᱢᱮᱱ ᱜᱚᱫ ᱠᱮᱫᱟ, "ᱢᱟᱜᱽ ᱵᱚᱸᱜᱟ ᱯᱟᱲᱟᱣ ᱮᱱᱟ, ᱟᱫᱚ ᱟᱯᱮ ᱚᱲᱟᱜ ᱪᱟᱞᱟᱜ ᱢᱮ᱾" ᱪᱷᱟᱛᱟᱢᱩᱱᱤᱭ ᱢᱮᱱ ᱠᱮᱫᱟ, "ᱵᱟᱝ, ᱵᱟᱝ, ᱤᱧ ᱫᱚ ᱡᱟᱦᱟᱸᱭᱮ ᱟᱹᱜᱩ ᱟᱠᱟᱫᱤᱧᱟᱹ, ᱩᱱᱤ ᱜᱮᱭ ᱤᱫᱤ ᱦᱚᱴᱚ ᱠᱟᱹᱧ ᱢᱟ᱾" ᱰᱩᱢᱱᱤᱭ ᱢᱮᱱ ᱠᱮᱫᱟ, "ᱠᱤᱥᱟᱹᱬ ᱫᱟᱠᱟ ᱡᱚᱢ ᱛᱮ ᱞᱟᱡ ᱯᱷᱩᱞᱟᱹᱣᱮᱱ ᱛᱟᱢᱟ ᱛᱚ, ᱪᱟᱜ ᱮᱢ ᱪᱟᱞᱟᱜᱼᱟ? ᱞᱟᱡᱟᱣ ᱚᱯᱚᱢᱟᱱ ᱫᱚ ᱚᱠᱟᱨᱮᱢ ᱫᱚᱦᱚ ᱟᱠᱟᱫᱟ? ᱱᱤᱛᱚᱜ ᱜᱮ ᱚᱰᱚᱠ ᱪᱟᱞᱟᱣ ᱜᱚᱫᱚᱜ ᱢᱮ, ᱵᱟᱝᱠᱷᱟᱱ ᱱᱚᱜᱼᱚᱭ ᱡᱟᱰᱟ ᱴᱷᱮᱸᱜᱟᱢ ᱧᱮᱞ ᱮᱫᱟ ᱥᱮ?" ᱪᱷᱟᱛᱟᱢᱩᱱᱤᱭ ᱢᱮᱱ ᱠᱮᱫᱟ, "ᱰᱷᱮᱨ ᱟᱞᱚᱵᱮᱱ ᱮᱜᱮᱨᱤᱧᱟᱹ, ᱵᱟᱝᱠᱷᱟᱱ ᱦᱚᱲᱤᱧ ᱞᱟᱹᱭ ᱟᱠᱚᱣᱟ᱾" ᱰᱩᱢᱱᱤᱭ ᱞᱟᱹᱭ ᱠᱮᱫᱟ, "ᱞᱟᱹᱭ ᱟᱠᱚ ᱢᱮ, ᱪᱮᱫ ᱞᱮᱠᱟᱱᱤᱡ ᱮ ᱵᱤᱪᱟᱹᱨ ᱮᱫᱟ?" ᱪᱷᱟᱛᱟᱢᱩᱱᱤ ᱜᱚᱰᱮᱛ, ᱡᱚᱜᱽ ᱢᱟᱹᱡᱷᱤ, ᱯᱟᱨᱟᱱᱤᱠ ᱠᱚᱭ ᱞᱟᱹᱭᱟᱫ ᱠᱚᱣᱟ᱾ ᱵᱤᱪᱟᱹᱨ ᱠᱚ ᱫᱩᱲᱩᱵ ᱮᱱᱟ᱾ ᱪᱷᱟᱛᱟᱢᱩᱱᱤ ᱠᱚ ᱠᱩᱞᱤ ᱠᱮᱫᱮᱭᱟ᱾ ᱪᱷᱟᱛᱟᱢᱩᱱᱤᱭ ᱞᱟᱹᱭ ᱠᱮᱫᱟ, "ᱢᱟᱥᱴᱟᱨ ᱵᱟᱹᱵᱩ ᱜᱮ ᱠᱩᱞᱤᱭᱮᱯᱮ᱾ ᱢᱟᱥᱴᱟᱨ ᱵᱟᱹᱵᱩ, ᱞᱟᱹᱭ ᱢᱮᱥᱮ, ᱟᱢ ᱟᱭᱳ ᱵᱟᱵᱟ ᱪᱷᱟᱛᱟᱢᱩᱱᱤ ᱫᱚ ᱪᱮᱫᱟᱜ ᱠᱤᱱ ᱮᱜᱮᱨᱮ ᱠᱟᱱᱟ?" ᱪᱷᱟᱛᱟᱢᱩᱱᱤ, "ᱤᱧ ᱛᱚ ᱵᱟᱭ ᱞᱟᱹᱭ ᱟᱠᱟᱫᱤᱧᱟ᱾" ᱪᱷᱟᱛᱟᱢᱩᱱᱤ 16 ᱟᱱᱟ ᱴᱷᱮᱱᱮ ᱞᱟᱹᱭ ᱟᱠᱟᱫᱟ, "ᱤᱧ ᱫᱚ ᱦᱟᱢᱟᱞ ᱦᱚᱲᱢᱚ ᱢᱤᱱᱟᱹᱧᱟ᱾ ᱢᱟᱥᱴᱟᱨ ᱨᱮᱱ ᱟᱭᱳ ᱵᱟᱵᱟ ᱮᱜᱮᱨ ᱛᱮ ᱟᱞᱮ ᱚᱲᱟᱜ ᱫᱚ ᱪᱮᱫᱟᱜ ᱤᱧ ᱪᱟᱞᱟᱜᱼᱟ? ᱤᱧ ᱛᱚ ᱠᱟᱹᱲᱢᱤᱭ ᱟᱹᱜᱩ ᱟᱠᱟᱫᱤᱧᱟᱹ᱾ ᱟᱯᱱᱟᱨ ᱨᱮᱱ ᱵᱟᱯᱞᱟ ᱵᱟᱹᱦᱩ ᱦᱚᱸᱛᱚ ᱠᱟᱹᱲᱢᱤ, ᱤᱧ ᱦᱚᱸᱛᱚ ᱢᱟᱥᱴᱟᱨ ᱨᱮᱱ ᱵᱟᱹᱦᱩ ᱠᱟᱹᱱᱟᱹᱧ᱾ ᱚᱱᱟ ᱫᱚ ᱧᱮᱞᱚᱜ ᱠᱟᱱ ᱜᱮᱭᱟ ᱤᱧᱟᱹᱜ ᱨᱩᱯ ᱪᱮᱛᱟᱱ ᱨᱮ᱾ ᱢᱟᱥᱴᱟᱨ ᱵᱟᱹᱵᱩ, ᱱᱚᱣᱟ ᱠᱤ ᱥᱟᱹᱨᱤ ᱠᱟᱛᱷᱟ ᱠᱟᱱ ᱜᱮᱭᱟ?" ᱪᱷᱚᱛᱚᱨ ᱢᱟᱥᱴᱟᱨᱮ ᱞᱟᱹᱭ ᱠᱮᱫᱟ, "ᱦᱮᱸ, ᱥᱟᱹᱨᱤ ᱠᱟᱱ ᱜᱮᱭᱟ᱾" ᱡᱚᱜᱽ ᱢᱟᱹᱡᱷᱤᱭ ᱢᱮᱱ ᱠᱮᱫᱟ, "ᱵᱟᱵᱟ ᱛᱟᱠᱚ, ᱪᱷᱚᱛᱚᱨ ᱵᱟᱹᱵᱩᱣᱟᱜ ᱠᱟᱹᱢᱤ ᱧᱮᱞ ᱛᱤᱧ ᱵᱩᱡᱽ ᱠᱮᱫᱟ, ᱪᱷᱚᱛᱚᱨ ᱵᱟᱹᱵᱩ ᱵᱟᱭ ᱯᱟᱸᱡᱟ ᱞᱮᱫ ᱠᱚᱣᱟ ᱠᱤᱥᱟᱹᱲ ᱚᱲᱟᱜ ᱨᱮᱱ ᱦᱚᱯᱚᱱ ᱮᱨᱟ, ᱥᱤᱠᱠᱷᱤᱛᱚ ᱠᱩᱲᱤ, ᱪᱟᱹᱠᱨᱟᱹᱱ ᱠᱩᱲᱤ᱾ ᱪᱷᱚᱛᱚᱨ ᱵᱟᱹᱵᱩᱭ ᱵᱮᱸᱜᱮᱫ ᱟᱫᱟ ᱥᱟᱶᱛᱟ, ᱵᱮᱸᱜᱮᱫ ᱟᱫᱟᱭ ᱫᱤᱥᱚᱢ ᱨᱮᱭᱟᱜ ᱟᱹᱨᱤᱪᱟᱹᱞᱤ᱾ ᱱᱮᱛᱟᱨ ᱢᱟ ᱪᱟᱹᱠᱨᱟᱹᱱ ᱠᱚᱲᱟ, ᱥᱤᱠᱠᱷᱤᱛᱚ ᱠᱚᱲᱟ ᱠᱚᱭ ᱠᱟᱱᱟ ᱠᱚ ᱡᱟᱭᱛᱩᱠ᱾ ᱪᱷᱚᱛᱚᱨ ᱵᱟᱹᱵᱩ ᱟᱨᱦᱚᱸᱭ ᱵᱩᱡᱽ ᱟᱠᱟᱫᱟ ᱟᱡ ᱵᱟᱵᱟᱣᱟᱜ ᱢᱟᱹᱱ ᱥᱚᱱᱢᱟᱱ, ᱟᱛᱳ ᱨᱮᱱ ᱢᱟᱨᱟᱝ ᱠᱤᱥᱟᱹᱲ ᱢᱟᱹᱡᱷᱤ᱾ ᱪᱮᱫᱟᱜ ᱥᱮ ᱵᱟᱯᱞᱟ ᱛᱮᱠᱷᱟᱱ ᱟᱡ ᱵᱟᱵᱟ ᱟᱡ ᱟᱭᱳ ᱵᱟᱝᱠᱤᱱ ᱨᱮᱵᱮᱱᱟ ᱨᱮᱸᱜᱮᱡ ᱚᱲᱟᱜ ᱨᱮᱱ ᱦᱚᱯᱚᱱ ᱮᱨᱟ ᱟᱹᱜᱩ, ᱞᱤᱞᱦᱤ, ᱜᱤᱰᱨᱤ, ᱫᱩᱸᱫᱷᱤ, ᱢᱩᱨᱩᱠ ᱠᱩᱲᱤ ᱜᱤᱫᱽᱨᱟᱹ ᱟᱹᱜᱩ ᱫᱚ᱾ ᱪᱷᱚᱛᱚᱨ ᱵᱟᱹᱵᱩ ᱫᱤᱥᱚᱢ ᱥᱮᱱᱮ ᱠᱚᱭᱚᱜ ᱟᱠᱟᱫᱟ᱾ ᱥᱟᱹᱨᱤᱜᱮ ᱥᱟᱱᱛᱟᱲ ᱥᱟᱶᱛᱟ ᱮᱴᱟᱜ ᱥᱮᱱ ᱢᱚᱦᱰᱟ ᱪᱟᱞᱟᱜ ᱠᱟᱱᱟ᱾ ᱟᱞᱮ ᱞᱮᱠᱟᱱ ᱥᱤᱠᱠᱷᱤᱛᱚ ᱦᱚᱲ ᱜᱮ ᱡᱩᱫᱤ ᱥᱟᱱᱛᱟᱲ ᱥᱟᱶᱛᱟ ᱵᱟᱝᱞᱮ ᱥᱩᱥᱟᱹᱨ ᱫᱟᱲᱮᱭᱟᱜᱼᱟ, ᱛᱟᱦᱚᱞᱮ ᱠᱷᱟᱱ ᱥᱟᱱᱛᱟᱲ ᱥᱟᱶᱛᱟ ᱚᱜᱚᱢ ᱫᱚᱨᱭᱟ ᱨᱮ ᱰᱩᱵᱩᱡ ᱰᱩᱵᱩᱡ ᱛᱮ ᱛᱤᱱᱟᱹᱜ ᱞᱟᱛᱟᱨ ᱡᱮ ᱰᱩᱵᱩᱡ ᱪᱟᱞᱟᱜᱼᱟ, ᱚᱱᱟ ᱨᱮᱭᱟᱜ ᱞᱮᱠᱷᱟ ᱡᱚᱠᱷᱟ ᱜᱮ ᱵᱟᱝ ᱛᱟᱦᱮᱱᱟ᱾ ᱛᱟᱦᱚᱞᱮ ᱵᱟᱵᱟ ᱛᱟᱠᱚ, ᱟᱫᱚ ᱰᱷᱮᱨ ᱵᱟᱝ ᱢᱮᱱ ᱠᱟᱛᱮᱫ, ᱵᱷᱟᱴᱩ ᱵᱟᱹᱵᱩ ᱡᱮᱢᱚᱱ ᱪᱷᱟᱛᱟᱢᱩᱱᱤ ᱟᱨ ᱪᱷᱚᱛᱚᱨ ᱵᱟᱹᱵᱩ ᱛᱟᱹᱠᱤᱱᱟᱜ ᱵᱟᱦᱟ ᱥᱟᱶᱦᱟ ᱨᱮᱭᱟᱜ ᱮ ᱠᱩᱨᱩᱢᱩᱴᱩᱭ ᱢᱟ᱾ ᱱᱤᱭᱟᱹ ᱜᱮ ᱠᱟᱛᱷᱟ ᱫᱚ᱾